ᱟᱢ ᱫᱚ ᱱᱟ ᱯᱮᱲᱟ ᱢᱟᱹᱠᱩ ᱪᱟᱞᱟᱜ ᱟᱢ ᱦᱟᱹᱠᱩ ᱪᱟᱯᱚ, ᱪᱟᱯᱚ ᱪᱟᱯᱚ ᱟᱞᱚᱢ ᱠᱚᱭᱚᱜ, ᱡᱩᱫᱤᱢ ᱠᱚᱭᱚᱜ ᱢᱟᱹᱠᱩ ᱡᱷᱟᱹᱞᱤ ᱢᱤᱭᱟᱹᱧ ᱫᱩᱞᱟᱹᱲ ᱡᱷᱟᱹᱞᱤ ᱛᱮ, ᱤᱫᱤ ᱢᱤᱭᱟᱹᱧ ᱟᱞᱮ ᱚᱲᱟᱜ ᱛᱮ᱾ ᱟᱢ ᱫᱚ ᱱᱟ ᱦᱮᱞᱳ ᱜᱟᱛᱮ ᱠᱚ, ᱛᱚ ᱟᱯᱮ ᱠᱚ ᱱᱚᱣᱟ ᱵᱷᱤᱰᱤᱭᱳ ᱨᱮ ᱱᱟᱣᱟ ᱥᱟᱹᱜᱩᱱ ᱫᱟᱨᱟᱢ᱾ ᱟᱨ ᱡᱟᱦᱟᱸ ᱫᱚ ᱱᱚᱣᱟ ᱜᱟᱱᱟ ᱯᱮ ᱟᱸᱡᱚᱢ ᱠᱮᱫ ᱛᱟᱵᱚᱱ ᱥᱴᱤᱯᱷᱟᱱ ᱴᱩᱰᱩ ᱟᱨ ᱢᱚᱧᱡᱩ ᱢᱩᱨᱢᱩ, ᱡᱟᱦᱟᱸᱭ ᱫᱚ ᱱᱚᱣᱟ ᱵᱷᱤᱰᱤᱭᱳ ᱞᱮᱠᱟ ᱠᱟᱹᱢᱤ ᱟᱠᱟᱫ ᱛᱟᱵᱚᱱ ᱵᱤᱴᱴᱩ ᱵᱷᱟᱭ ᱢᱟᱢᱩᱱᱤ ᱴᱩᱰᱩ᱾ ᱟᱨ ᱡᱟᱦᱟᱸᱭ ᱫᱚ ᱠᱮᱢᱨᱟᱢᱮᱱ ᱞᱮᱠᱟ ᱛᱟᱵᱚᱱ ᱢᱮᱱᱟᱭ ᱛᱟᱵᱚᱱ ᱯᱟᱨᱣᱟᱨ ᱥᱟᱠᱟᱨ, ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱯᱤᱱᱴᱩ ᱥᱚᱨᱮᱱ, ᱟᱨ ᱡᱟᱦᱟᱸᱭ ᱫᱚ ᱰᱟᱱᱥ ᱜᱨᱩᱯ ᱯᱮ ᱧᱮᱞᱮᱫ ᱛᱟᱵᱚᱱ ᱠᱤᱭᱟᱹ ᱡᱷᱟᱨᱱᱟ ᱰᱟᱱᱥ ᱜᱨᱩᱯ, ᱡᱟᱦᱟᱸᱭ ᱫᱚ ᱱᱚᱣᱟ ᱮᱰᱤᱴ ᱥᱟᱯᱲᱟᱣ ᱟᱠᱟᱫ ᱛᱟᱵᱚᱱ ᱯᱨᱚᱵᱤᱨ ᱥᱟᱠᱟᱨ, ᱟᱨ ᱡᱟᱦᱟᱸᱭ ᱫᱚ ᱢᱤᱣᱡᱤᱠ ᱮᱢ ᱟᱠᱟᱫ ᱛᱟᱵᱚᱱ ᱥᱴᱤᱯᱷᱟᱱ ᱴᱩᱰᱩ ᱟᱨ ᱯᱚᱨᱛᱳᱥ ᱥᱟᱶᱛᱮ, ᱟᱨ ᱡᱟᱦᱟᱸᱭ ᱫᱚ ᱚᱞ ᱥᱟᱯᱲᱟᱣ ᱟᱠᱟᱫ ᱛᱟᱵᱚᱱ ᱛᱟᱞᱠᱤ ᱦᱮᱢᱵᱨᱚᱢ, ᱡᱟᱦᱟᱸᱭ ᱫᱚ ᱱᱚᱣᱟ ᱵᱷᱤᱰᱤᱭᱳ ᱨᱮ ᱯᱚᱭᱥᱟ ᱠᱷᱚᱨᱪᱟᱣ ᱟᱠᱟᱫ ᱥᱚᱧᱡᱤᱵ ᱴᱩᱰᱩ᱾ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫᱟ ᱮ ᱢᱟᱠᱩ ᱦᱟᱹᱠᱩ ᱪᱟᱯᱩ᱾ ᱟᱨ ᱱᱚᱣᱟ ᱵᱷᱤᱰᱤᱭᱳ ᱫᱚ ᱱᱚᱣᱟ ᱪᱮᱱᱮᱞ ᱨᱮᱯᱮ ᱧᱮᱞ ᱢᱟ, ᱥᱳᱱᱟ ᱵᱟᱹᱵᱩ ᱯᱨᱚᱰᱟᱠᱥᱚᱱ᱾ ᱱᱚᱣᱟ ᱪᱮᱱᱮᱞ ᱟᱯᱮ ᱰᱤᱥᱠᱨᱤᱯᱥᱚᱱ ᱨᱮ ᱪᱮᱠ ᱟᱣᱩᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱞᱚᱢ ᱢᱮᱱᱟ ᱠᱚᱲᱟ ᱟᱞᱮ ᱚᱲᱟᱜ ᱨᱟᱹᱯᱩᱫ ᱨᱟᱹᱯᱩᱫ, ᱥᱚᱸᱜᱮ ᱢᱮ ᱜᱮᱭᱟᱹᱧ ᱠᱚᱲᱟ ᱨᱮᱭᱟᱲ ᱡᱟᱹᱯᱩᱫ᱾ ᱚᱲᱟᱜ ᱢᱟ ᱴᱟᱹᱞᱤ ᱛᱟᱞᱮ, ᱵᱷᱤᱛᱨᱤ ᱦᱚᱸ ᱠᱷᱟᱹᱞᱤ ᱛᱟᱞᱮ, ᱜᱟᱫᱽᱞᱮ ᱦᱚᱸ ᱛᱟᱹᱞᱤ ᱛᱟᱞᱮ, ᱛᱟᱦᱮᱱᱟᱢ ᱥᱮ ᱠᱩᱲᱤ ᱵᱟᱢ ᱛᱟᱦᱮᱱᱟ᱾ ᱛᱚᱵᱮ ᱱᱚᱣᱟ ᱵᱷᱤᱰᱤᱭᱳ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞ ᱧᱟᱢᱟ ᱥᱴᱤᱯᱷᱟᱱ ᱴᱩᱰᱩ ᱟᱨ ᱥᱚᱥᱤᱱᱛᱟ᱾ ᱟᱨ ᱢᱤᱣᱡᱤᱠ ᱦᱚᱸ ᱮᱢ ᱠᱟᱜ ᱛᱟᱵᱚᱱᱟ ᱥᱴᱤᱯᱷᱟᱱ ᱴᱩᱰᱩ ᱜᱮ ᱟᱨ ᱯᱚᱨᱛᱳᱥ ᱥᱟᱶᱛᱮ᱾ ᱡᱟᱦᱟᱸᱭ ᱫᱚ ᱱᱚᱣᱟ ᱵᱷᱤᱰᱤᱭᱳ ᱨᱮᱱᱟᱝ ᱵᱷᱤᱰᱤᱭᱳ ᱥᱮ ᱜᱟᱱᱟ ᱚᱞ ᱥᱟᱯᱲᱟᱣ ᱠᱟᱜ ᱛᱟᱵᱚᱱ, ᱩᱱᱤ ᱫᱚ ᱦᱩᱭᱩᱜ ᱠᱟᱱ ᱛᱟᱵᱚᱱᱟ ᱥᱟᱱᱤ ᱴᱩᱰᱩ, ᱟᱵᱚᱨᱮᱱ ᱥᱩᱯᱟᱨ ᱰᱩᱯᱟᱨ ᱟᱯᱰᱮᱴ ᱵᱷᱤᱰᱤᱭᱳ᱾ ᱟᱨ ᱡᱟᱦᱟᱸᱭ ᱫᱚ ᱱᱚᱣᱟ ᱵᱷᱤᱰᱤᱭᱳ ᱞᱮᱠᱟ ᱯᱮ ᱧᱮᱞ ᱠᱮᱫ ᱛᱟᱵᱚᱱᱟ ᱨᱟᱢ ᱥᱚᱨᱮᱱ ᱟᱨ ᱟᱥᱟ ᱢᱟᱨᱟᱱᱰᱤ᱾ ᱟᱨ ᱱᱤᱭᱟᱹ ᱨᱮ ᱡᱟᱦᱟᱸᱭ ᱰᱟᱱᱥ ᱜᱨᱩᱯ ᱯᱮ ᱧᱮᱞ ᱠᱮᱫ ᱠᱚ ᱵᱤᱢᱚᱞ ᱰᱟᱱᱥ ᱜᱨᱩᱯ ᱯᱟᱠᱩᱲ᱾ ᱟᱨ ᱱᱤᱭᱟᱹ ᱵᱷᱤᱰᱤᱭᱳ ᱡᱟᱦᱟᱸᱭ ᱰᱟᱭᱨᱮᱠᱴᱚᱨ ᱠᱟᱜ ᱛᱟᱵᱚᱱ ᱯᱷᱤᱞᱤᱯ ᱴᱩᱰᱩ᱾ ᱱᱚᱣᱟ ᱵᱷᱤᱰᱤᱭᱳ ᱡᱟᱦᱟᱸᱭ ᱫᱚ ᱦᱟᱱᱛᱮ ᱱᱟᱛᱮ ᱠᱟᱛᱮ ᱡᱟᱦᱟᱸᱭ ᱡᱚᱲᱟᱣ ᱠᱟᱜ ᱛᱟᱵᱚᱱ ᱩᱱᱤ ᱫᱚ ᱦᱩᱭᱩᱜ ᱠᱟᱱᱟ ᱢᱤᱴᱷᱩᱱ ᱟᱨ ᱯᱷᱤᱞᱤᱯ ᱥᱴᱩᱰᱤᱭᱳ᱾ ᱟᱨ ᱱᱚᱣᱟ ᱨᱮ ᱡᱟᱦᱟᱸ ᱛᱤᱱᱟᱹᱜ ᱜᱮ ᱯᱚᱭᱥᱟ ᱠᱷᱚᱨᱪᱟᱣ ᱟᱠᱟᱱ ᱩᱱᱤ ᱫᱚ ᱮᱢ ᱠᱟᱱ ᱛᱟᱵᱚᱱᱟ ᱠᱚᱨᱚᱱ ᱨᱟᱡᱽ ᱥᱚᱨᱮᱱ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫᱟ ᱴᱟᱹᱞᱤ ᱚᱲᱟᱜ, STRK magic production. ᱱᱚᱣᱟ ᱪᱮᱱᱮᱞ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱣ ᱠᱟᱛᱮ ᱪᱮᱠ ᱟᱣᱩᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱱᱚᱣᱟ ᱵᱷᱤᱰᱤᱭᱳ ᱡᱟᱦᱟᱸᱭ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱱᱤᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱞᱟᱹᱜᱤᱫ ᱟᱯᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾